ᱢᱤᱫ ᱵᱟᱨ ᱱᱚᱝᱠᱟ ᱦᱩᱫᱤᱥᱟᱱ ᱠᱩᱲᱤ ᱠᱚ ᱢᱮᱱᱟᱜ ᱠᱚᱣᱟ ᱡᱮ ᱤᱧ ᱫᱚ ᱠᱤᱥᱟᱹᱬ ᱜᱷᱟᱨᱚᱸᱡᱽ ᱨᱤᱧ ᱵᱟᱯᱞᱟᱜᱼᱟ, ᱠᱤᱥᱟᱹᱬ ᱜᱷᱟᱨᱚᱸᱡᱽ ᱨᱤᱧ ᱡᱟᱶᱟᱭᱚᱜᱼᱟ, ᱚᱠᱚᱭ ᱠᱚᱣᱟᱜ ᱫᱚ ᱜᱟᱹᱰᱤ ᱢᱮᱱᱟᱜ ᱛᱟᱠᱚᱣᱟ, ᱵᱟᱭᱤᱠ ᱢᱮᱱᱟᱜ ᱛᱟᱠᱚᱣᱟ, ᱡᱮᱢᱚᱱ ᱥᱩᱠ ᱨᱤᱧ ᱛᱟᱦᱮᱱ, ᱡᱮᱢᱚᱱ ᱟᱨᱟᱢ ᱨᱤᱧ ᱛᱟᱦᱮᱱ, ᱟᱨ ᱡᱮᱢᱚᱱ ᱫᱩᱲᱩᱵ ᱫᱩᱲᱩᱵ ᱤᱧ ᱡᱚᱢ᱾ ᱚᱱᱟᱛᱮ ᱵᱚᱭᱯᱷᱨᱮᱱᱰ ᱦᱚᱸ ᱠᱤᱥᱟᱹᱬ ᱜᱷᱟᱨᱚᱸᱡᱽ ᱨᱮᱱ ᱠᱚᱲᱟ ᱜᱮᱠᱚ ᱵᱮᱱᱟᱣ ᱠᱚᱣᱟ᱾ ᱢᱮᱱᱠᱷᱟᱱ ᱱᱚᱣᱟ ᱠᱟᱛᱷᱟ ᱫᱤᱥᱟᱹ ᱫᱚᱦᱚ ᱠᱟᱜ ᱯᱮ ᱜᱟᱛᱮ ᱠᱩᱲᱤ ᱠᱚ, ᱫᱷᱟᱹᱨᱛᱤ ᱨᱮ ᱵᱟᱝ ᱫᱚ ᱥᱩᱠ ᱢᱮᱱᱟᱜ ᱟᱨ ᱵᱟᱝ ᱫᱚ ᱟᱨᱟᱢ ᱜᱮ, ᱵᱟᱝ ᱫᱚ ᱠᱤᱥᱟᱹᱬ ᱜᱷᱟᱨᱚᱸᱡᱽ ᱨᱮ, ᱵᱟᱝ ᱫᱚ ᱨᱮᱸᱜᱮᱡ ᱜᱷᱟᱨᱚᱸᱡᱽ ᱨᱮ, ᱟᱨ ᱵᱟᱝ ᱫᱚ ᱨᱟᱡᱟᱣᱟᱜ ᱜᱷᱟᱨᱚᱸᱡᱽ ᱨᱮᱜᱮ᱾ ᱩᱫᱽᱜᱟᱹᱨ ᱫᱟᱜ ᱵᱟᱢ ᱡᱚᱨᱚ ᱞᱮᱠᱷᱟᱱ ᱫᱷᱟᱹᱨᱛᱤ ᱨᱮ ᱢᱟᱹᱱᱰᱤ ᱜᱮ ᱵᱟᱹᱱᱩᱜᱼᱟ᱾ ᱢᱤᱫ ᱵᱟᱨ ᱱᱚᱝᱠᱟᱱ ᱠᱚᱲᱟ ᱦᱚᱸ ᱢᱮᱱᱟᱜ ᱠᱚᱣᱟ, ᱟᱠᱚᱨᱮᱱ ᱜᱚ ᱵᱟᱵᱟ ᱠᱟᱢᱟᱣ ᱫᱷᱚᱱ ᱥᱚᱢᱯᱚᱛᱤ ᱨᱮ ᱡᱟᱦᱟᱱ ᱫᱟᱢ ᱜᱮ ᱵᱟᱠᱚ ᱫᱚᱦᱚᱭᱟ, ᱚᱱᱟᱨᱮ ᱦᱮᱸᱥᱮᱡ ᱥᱮᱠᱮᱡ ᱠᱚ ᱠᱷᱮᱞᱟ ᱡᱚᱝᱟ᱾ ᱢᱮᱱᱠᱷᱟᱱ ᱜᱟᱛᱮ ᱠᱚ, ᱱᱚᱣᱟ ᱠᱟᱛᱷᱟ ᱵᱟᱲᱟᱭ ᱫᱚᱦᱚ ᱠᱟᱜ ᱛᱟᱵᱚᱱ ᱯᱮ, ᱛᱤᱱᱨᱮ ᱟᱢ ᱦᱚᱸ ᱟᱢᱟᱜ ᱜᱷᱟᱨᱚᱸᱡᱽ ᱵᱮᱱᱟᱣ ᱢᱚᱱᱮ ᱡᱚᱝᱟ ᱵᱟᱝ, ᱩᱱ ᱨᱮᱫᱚ ᱡᱤᱨᱳ ᱠᱷᱚᱱ ᱜᱮ ᱮᱛᱚᱦᱚᱵ ᱡᱟᱹᱨᱩᱲᱟᱢᱟ᱾ ᱢᱤᱫ ᱵᱟᱨ ᱱᱚᱝᱠᱟᱱ ᱜᱟᱛᱮ ᱠᱚ ᱢᱮᱱᱟᱜ ᱠᱚᱣᱟ, ᱡᱟᱦᱟᱸ ᱛᱤᱱᱟᱹᱜ ᱮᱢ ᱜᱚᱲᱚᱣᱟᱭ ᱟᱨ ᱡᱟᱦᱟᱸ ᱛᱤᱱᱟᱹᱜ ᱮᱢ ᱫᱟᱭᱟᱣᱟᱭ ᱟᱨ ᱡᱟᱦᱟᱸ ᱛᱤᱱᱟᱹᱜ ᱡᱟᱦᱟᱱᱟᱜ ᱜᱮᱢ ᱮᱢᱟᱭ, ᱢᱮᱱᱠᱷᱟᱱ ᱟᱡ ᱫᱚ ᱟᱭᱟᱜ ᱛᱤ ᱛᱤᱥ ᱦᱚᱸ ᱪᱩᱯᱩᱫ ᱠᱷᱚᱱ ᱵᱟᱭ ᱟᱲᱟᱜ ᱛᱟᱭᱟ᱾ ᱮᱱᱨᱮᱦᱚᱸ ᱜᱟᱛᱮ ᱠᱚ, ᱱᱚᱣᱟ ᱠᱟᱛᱷᱟ ᱵᱟᱲᱟᱭ ᱫᱚᱦᱚ ᱠᱟᱜ ᱛᱟᱵᱚᱱ ᱯᱮ, ᱮᱢᱚᱜ ᱢᱮ, ᱟᱫᱚ ᱟᱢ ᱦᱚᱸᱭ ᱮᱢ ᱦᱚᱪᱚᱜᱼᱟ, ᱟᱨ ᱵᱟᱝᱠᱷᱟᱱ ᱚᱠᱟᱢ ᱧᱟᱢᱮᱫ ᱠᱟᱱ ᱚᱱᱟ ᱦᱚᱸ ᱵᱟᱢ ᱧᱟᱢᱟ᱾